ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭᱟ? ᱟᱥᱚᱜ ᱠᱟᱱᱟ ᱢᱚᱡᱽ ᱵᱟᱲᱟ ᱜᱮ ᱢᱮᱱᱟᱜ ᱵᱟᱲᱟ ᱯᱮᱭᱟ᱾ ᱟᱞᱮ ᱫᱤᱥᱚᱢ ᱨᱮ ᱠᱚᱵᱤ ᱪᱮᱫ ᱞᱮᱠᱟ ᱠᱚ ᱪᱟᱨᱟᱭᱮᱫᱟ, ᱛᱟᱦᱚᱞᱮ ᱫᱮᱞᱟ ᱩᱫᱩᱜ ᱟᱯᱮ ᱠᱟᱹᱱᱟᱹᱧ᱾ ᱪᱟᱞᱟᱣ ᱠᱟᱛᱮ ᱵᱚᱱ ᱧᱮᱞᱟ ᱪᱮᱫ ᱞᱮᱠᱟ ᱠᱚᱵᱤ ᱠᱚ ᱪᱟᱨᱟᱭᱮᱫᱟ᱾ ᱛᱟᱦᱚᱞᱮ ᱫᱮᱞᱟᱧ ᱪᱟᱞᱟᱣ ᱞᱮᱱ ᱜᱮ᱾ ᱱᱚᱜᱼᱚᱭ ᱤᱧ ᱪᱟᱞᱟᱜ ᱠᱟᱱᱟ᱾ ᱱᱚᱜᱼᱚᱭ ᱤᱧ ᱛᱤᱭᱳᱜ ᱮᱫᱟ, ᱦᱟᱹᱱᱤ ᱦᱟᱹᱱᱤ ᱛᱤᱸᱜᱩ ᱟᱠᱟᱱᱟ ᱠᱚᱵᱤ ᱠᱤᱥᱟᱹᱬ᱾ ᱛᱟᱦᱚᱞᱮ ᱩᱱᱤ ᱠᱚᱵᱤ ᱠᱤᱥᱟᱹᱬ ᱵᱚᱱ ᱠᱩᱞᱤᱭᱮᱭᱟ, ᱱᱚᱣᱟ ᱫᱚ ᱪᱮᱫ ᱮᱢ ᱵᱮᱱᱟᱣ ᱠᱟᱫᱟ? ᱢᱟᱥᱮ ᱞᱟᱹᱭ ᱛᱟᱵᱚᱱ ᱢᱮ, ᱱᱚᱣᱟ ᱫᱚ ᱪᱮᱫ ᱮᱢ ᱵᱮᱱᱟᱣ ᱠᱟᱫᱟ? ᱪᱮᱫ ᱤᱧ ᱵᱮᱱᱟᱣ ᱠᱟᱜᱼᱟ? ᱦᱮᱸ᱾ ᱦᱚᱸ, ᱚᱸᱰᱮᱭ ᱵᱮᱱᱟᱣ ᱠᱟᱫᱟ ᱢᱤᱫᱴᱮᱡ, ᱯᱮ ᱧᱮᱞ ᱫᱟᱲᱮᱭᱟᱜ ᱠᱟᱱᱟ, ᱱᱚᱜᱼᱚᱭ ᱢᱤᱫᱴᱮᱡ, ᱱᱚᱜᱼᱚᱭ ᱢᱤᱫᱴᱮᱡ᱾ ᱜᱟᱛᱮ ᱠᱚ, ᱱᱚᱣᱟ ᱫᱚ ᱦᱩᱭᱩᱜ ᱠᱟᱱᱟ, ᱢᱟᱱᱮ, ᱱᱤᱭᱟᱹ ᱫᱚ ᱠᱚᱵᱤ ᱱᱤᱭᱟᱹ ᱨᱮ, ᱢᱟᱱᱮ, ᱨᱚᱦᱚᱭ ᱦᱩᱭ ᱠᱟᱱᱟ᱾ ᱟᱨ ᱱᱚᱣᱟ ᱨᱮᱫᱚ ᱨᱚᱦᱚᱭ ᱵᱟᱝ ᱦᱩᱭ ᱠᱟᱱᱟ᱾ ᱦᱟᱱᱟ ᱵᱟᱨᱭᱟ, ᱦᱟᱱᱟᱴᱟᱜ ᱨᱮ, ᱱᱤᱭᱟᱹᱴᱟᱜ ᱨᱮ, ᱚᱱᱟ ᱜᱚᱲ ᱡᱟ ᱮᱴᱮᱫ ᱦᱩᱭ ᱠᱟᱱᱟ, ᱚᱱᱟᱴᱟᱜ ᱨᱮᱫᱚ ᱨᱚᱦᱚᱭ ᱦᱩᱭ ᱠᱟᱱᱟ, ᱛᱮᱦᱮᱧ ᱜᱮ ᱨᱚᱦᱚᱭ ᱦᱩᱭ ᱠᱟᱱᱟ᱾ ᱟᱫᱚ ᱱᱤᱭᱟᱹ ᱫᱚ ᱜᱟᱯᱟ ᱨᱚᱦᱚᱭ ᱦᱩᱭᱩᱜᱼᱟ, ᱦᱟᱱᱟᱴᱟᱜ ᱦᱚᱸ ᱜᱟᱯᱟ ᱨᱚᱦᱚᱭ ᱦᱩᱭᱩᱜᱼᱟ, ᱯᱩᱱᱭᱟ ᱢᱮᱱᱟᱜᱼᱟ᱾ ᱟᱨ ᱯᱩᱱᱭᱟ, ᱚᱱᱟ ᱱᱤᱭᱟᱹ ᱜᱟᱯᱟ ᱨᱚᱦᱚᱭ ᱦᱩᱭᱩᱜᱼᱟ, ᱱᱤᱭᱟᱹ ᱵᱟᱨᱭᱟ ᱫᱚ ᱨᱚᱦᱚᱭ ᱦᱩᱭ ᱠᱟᱱᱟ᱾ ᱱᱚᱜᱼᱚ ᱱᱚᱝᱠᱟ ᱱᱤᱭᱟᱹ ᱤᱭᱟᱹ ᱠᱟᱛᱮ, ᱵᱮᱰ ᱵᱮᱱᱟᱣ ᱠᱟᱛᱮ, ᱛᱟᱨᱯᱚᱨᱮ ᱦᱩᱭᱩᱜ ᱠᱟᱱᱟ ᱱᱤᱭᱟᱹ ᱤᱭᱟᱹ ᱰᱟᱹᱲᱤ ᱰᱟᱹᱲᱤ ᱫᱟᱜᱽ ᱠᱟᱛᱮ, ᱛᱟᱨᱯᱚᱨᱮ ᱚᱱᱟᱨᱮ ᱠᱚᱵᱤ ᱪᱩᱨᱩᱡ ᱦᱩᱭ ᱠᱟᱱᱟ᱾ ᱪᱩᱨᱩᱡ ᱦᱩᱭ ᱠᱟᱛᱮ, ᱛᱟᱭᱚᱢ ᱛᱮ ᱯᱞᱮᱱ ᱠᱟᱛᱮ, ᱛᱟᱨᱯᱚᱨᱮ ᱱᱚᱜᱼᱚᱭ ᱜᱚᱲ ᱟᱴᱮᱫ ᱦᱩᱭ ᱠᱟᱱᱟ᱾ ᱥᱟᱦᱟᱨ ᱴᱟᱦᱟᱨ ᱟᱭᱢᱟ ᱞᱟᱜᱟᱣ ᱦᱩᱭ ᱠᱟᱱᱟ, ᱵᱷᱟᱹᱜᱤ ᱜᱮ᱾ ᱟᱨ ᱦᱚᱸᱜᱼᱚ ᱱᱚᱝᱠᱟ ᱵᱮᱰ ᱵᱮᱱᱟᱣ ᱠᱟᱛᱮ ᱠᱚᱵᱤ ᱞᱟᱜᱟᱣ ᱦᱩᱭ ᱠᱟᱱᱟ᱾ ᱟᱫᱚ ᱟᱨ ᱪᱮᱫ ᱡᱟᱦᱟᱱᱟᱜ ᱱᱤᱭᱟᱹ ᱟᱨ ᱛᱟᱦᱚᱞᱮᱧ ᱩᱫᱩᱜ ᱟᱯᱮ ᱠᱟᱱᱟ᱾ ᱛᱟᱦᱚᱞᱮ ᱵᱟᱣᱩᱱᱰᱟᱨᱤ ᱪᱮᱫ ᱛᱮ ᱵᱟᱣᱩᱱᱰᱟᱨᱤ ᱠᱟᱫᱟ, ᱫᱮᱞᱟ ᱵᱚᱱ ᱧᱮᱞ ᱠᱟᱜ ᱞᱮᱜᱮ᱾ ᱛᱟᱦᱚᱞᱮ ᱚᱱᱟ ᱦᱚᱸᱧ ᱩᱫᱩᱜ ᱟᱯᱮ ᱠᱟᱱᱟ᱾ ᱱᱚᱜᱼᱚ ᱱᱚᱝᱠᱟᱭ ᱵᱟᱣᱩᱱᱰᱟᱨᱤ ᱠᱟᱫᱟ ᱡᱷᱟᱹᱞᱤ ᱛᱮ, ᱡᱮᱢᱚᱱ ᱥᱤᱢ ᱥᱩᱠᱨᱤ ᱥᱮᱛᱟ ᱯᱩᱥᱤ ᱠᱚ ᱵᱟᱠᱚ ᱵᱚᱞᱚᱜ ᱞᱮᱠᱟ᱾ ᱱᱚᱜᱼᱚᱭ ᱚᱱᱟ ᱠᱟᱱᱟ ᱡᱷᱟᱹᱞᱤ, ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱪᱟᱨᱚ ᱵᱟᱠᱟᱭ ᱵᱟᱣᱩᱱᱰᱟᱨᱤ ᱠᱟᱫᱟᱭ᱾ ᱱᱚᱜᱼᱚ ᱱᱚᱝᱠᱟᱛᱮ ᱵᱟᱣᱩᱱᱰᱟᱨᱤ, ᱱᱚᱝᱠᱟᱛᱮ ᱵᱟᱣᱩᱱᱰᱟᱨᱤ ᱠᱟᱫᱟᱭ᱾ ᱦᱚᱸ, ᱱᱚᱣᱟ ᱯᱞᱟᱥᱴᱤᱠ ᱯᱮ ᱧᱮᱞ ᱧᱟᱢ ᱮᱫᱟ, ᱱᱚᱣᱟ ᱛᱮ ᱦᱟᱸᱜ ᱢᱚᱡᱽ ᱜᱮ ᱛᱟᱹᱢᱵᱩᱭᱟᱭ᱾ ᱛᱟᱹᱢᱵᱩᱭᱟᱭ, ᱥᱤᱛᱩᱝ ᱟᱞᱚ ᱧᱟᱢ ᱞᱟᱹᱜᱤᱫ, ᱛᱚᱵᱮ ᱥᱮ ᱠᱚᱵᱤ ᱫᱚ ᱦᱩᱭᱩᱜᱼᱟ᱾ ᱛᱟᱨ ᱵᱟᱫᱽ ᱜᱮ ᱠᱚᱵᱤ ᱫᱚ ᱦᱩᱭᱩᱜ ᱠᱟᱱ ᱛᱟᱵᱚᱱᱟ᱾ ᱛᱟᱨ ᱵᱟᱫᱽ ᱜᱮ ᱠᱚᱵᱤ ᱫᱚ ᱦᱩᱭᱩᱜ ᱠᱟᱱ ᱛᱟᱵᱚᱱᱟ᱾ ᱦᱚᱸ, ᱱᱚᱝᱠᱟ ᱠᱚᱵᱤ ᱪᱟᱥ ᱦᱩᱭᱩᱜ ᱠᱟᱱᱟ᱾ ᱟᱨ ᱞᱟᱛᱟᱨ ᱨᱮ ᱠᱚᱢᱮᱱᱴ ᱯᱮ, ᱵᱟᱯᱮ ᱫᱟᱲᱮᱭᱟᱜ ᱠᱷᱟᱡ ᱞᱟᱛᱟᱨ ᱨᱮ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱞᱟᱹᱭ ᱛᱟᱵᱚᱱᱟ, ᱞᱟᱹᱭ ᱟᱢᱟ ᱦᱟᱸᱜ᱾ ᱠᱚᱢᱮᱱᱴ ᱛᱟᱵᱚᱱ ᱯᱮ, ᱡᱩᱫᱤ ᱠᱚᱵᱤ ᱪᱟᱨᱟ ᱯᱮ ᱵᱮᱱᱟᱣ ᱠᱷᱟᱡ, ᱵᱟᱲᱜᱮ ᱠᱚ ᱢᱮᱱᱟᱜ ᱛᱟᱯᱮ ᱠᱷᱟᱡ, ᱰᱟᱹᱝᱜᱤ ᱵᱟᱲᱜᱮ ᱠᱚ, ᱰᱟᱝᱜᱤ ᱵᱟᱲᱜᱮ ᱨᱮᱫᱚ ᱢᱚᱡᱽ ᱜᱮ ᱪᱟᱨᱟ ᱦᱩᱭᱩᱜᱼᱟ, ᱵᱷᱩᱨ ᱵᱷᱩᱨᱤᱭᱟᱹ ᱦᱟᱥᱟ ᱞᱟᱜᱟᱜᱼᱟ, ᱛᱚᱵᱮ ᱡᱟᱭ ᱜᱮ ᱠᱚᱵᱤ ᱪᱟᱨᱟ ᱦᱩᱭᱩᱜᱼᱟ᱾ ᱟᱨ ᱵᱟᱯᱮ ᱵᱟᱲᱟᱭ ᱠᱷᱟᱡ ᱠᱚᱢᱮᱱᱴ ᱞᱟᱛᱟᱨ ᱨᱮ ᱠᱚᱢᱮᱱᱴ ᱯᱮ, ᱠᱚᱢᱮᱱᱴ ᱵᱚᱠᱥ ᱨᱮᱧ ᱞᱟᱹᱭ ᱟᱯᱮᱭᱟ ᱦᱟᱸᱜ᱾ ᱢᱟ ᱛᱟᱦᱚᱞᱮ ᱛᱮᱦᱮᱧᱟᱜ ᱵᱞᱚᱜ ᱫᱚ ᱱᱚᱸᱰᱮ ᱜᱮᱵᱚᱱ ᱮᱱᱰ ᱮᱫᱟ᱾